ᱥᱟᱱᱟᱢ ᱠᱚᱜᱮ ᱡᱚᱦᱟᱨ᱾ ᱟᱨ ᱱᱤᱛᱚᱜ ᱫᱚ ᱡᱟᱹᱱᱩᱢ ᱨᱤᱫ ᱞᱤᱧ ᱪᱟᱞᱟᱜ ᱠᱟᱱᱟ᱾ ᱛᱚᱵᱮ ᱠᱤᱱᱤᱧ ᱚᱠᱟ ᱥᱮᱫ ᱛᱮ ᱪᱟᱞᱟᱜ ᱦᱩᱭᱩᱜ ᱠᱟᱱᱟ᱾ ᱱᱚᱜᱼᱚᱭ ᱱᱚᱝᱠᱟ ᱛᱮ ᱪᱟᱞᱟᱜ ᱦᱩᱭᱩᱜ ᱠᱟᱱᱟ᱾ ᱧᱮᱞ ᱫᱟᱯᱮ ᱛᱚ ᱟᱞᱮ ᱥᱮᱫ ᱪᱮᱫ ᱠᱚᱠᱚ ᱪᱟᱥ ᱠᱟᱜᱼᱟ᱾ ᱱᱚᱛᱮ ᱵᱟᱹᱫᱽ ᱵᱟᱹᱫᱽ ᱛᱮ ᱪᱟᱞᱟᱜ ᱦᱩᱭᱩᱜᱼᱟ᱾ ᱧᱮᱞ ᱯᱮ ᱚᱱᱟ ᱠᱮᱥᱟᱨᱤ, ᱱᱚᱛᱮ ᱫᱚ ᱟᱞᱮ ᱥᱮᱫ ᱠᱮᱥᱟᱨᱤ ᱠᱚ ᱪᱟᱥ ᱜᱮᱭᱟ᱾ ᱟᱯᱮ ᱥᱮᱫ ᱠᱚ ᱪᱟᱥ ᱥᱮ ᱵᱟᱝ? ᱠᱚᱢᱮᱱᱴ ᱠᱟᱛᱮ ᱞᱟᱹᱭ ᱯᱮ᱾ ᱱᱚᱛᱮ ᱧᱮᱞ ᱛᱚ ᱵᱟᱦᱟ ᱠᱟᱱᱟ, ᱱᱚᱜᱼᱚᱭ ᱵᱟᱹᱨᱩ ᱜᱷᱩᱴᱩ ᱥᱮᱴᱮᱨᱚᱜ ᱠᱟᱱᱟ, ᱟᱫᱚ ᱡᱚᱜᱼᱟ᱾ ᱡᱚ ᱟᱛᱚ ᱛᱟᱨᱯᱚᱨᱮ ᱟᱥᱛᱮ ᱟᱥᱛᱮ ᱜᱟᱫᱟᱨᱚᱜᱼᱟ, ᱛᱚᱠᱷᱚᱱ ᱦᱤᱡᱩᱜ ᱟᱠᱚ ᱦᱚᱲ ᱠᱚ, ᱡᱚᱢᱟᱠᱚ᱾ ᱪᱟᱞᱟᱜ ᱠᱟᱱᱟ ᱡᱟᱹᱱᱩᱢ ᱛᱤᱭᱳᱜ ᱱᱚᱝᱠᱟᱛᱮ ᱠᱮᱥᱟᱨᱤ ᱵᱟᱹᱫᱽ ᱵᱟᱹᱫᱽ ᱛᱮ᱾ ᱟᱹᱰᱤ ᱪᱮᱦᱨᱟ ᱧᱮᱞᱚᱜ ᱠᱟᱱᱟ᱾ ᱤᱫᱤ ᱟᱯᱮ ᱠᱟᱹᱱᱟᱹᱧ᱾ ᱱᱚᱜᱼᱚᱭ ᱥᱮᱴᱮᱨ ᱠᱤᱫᱤᱧ ᱡᱟᱹᱱᱩᱢ ᱫᱟᱨᱮ᱾ ᱱᱚᱜᱼᱚᱭ ᱯᱮ ᱧᱮᱞ ᱫᱚ ᱡᱟᱹᱱᱩᱢ ᱪᱤᱠᱟᱹ ᱡᱚ ᱠᱟᱱᱟ᱾ ᱫᱚᱢᱮ ᱡᱚ ᱞᱮᱱᱟ, ᱟᱫᱚ ᱛᱤᱭᱳᱜ ᱤᱫᱤ ᱠᱮᱫᱟᱞᱮ ᱞᱟᱦᱟᱛᱮ, ᱚᱱᱟ ᱠᱷᱟᱹᱛᱤᱨ ᱠᱚᱢ ᱜᱮ ᱧᱮᱞᱚᱜ ᱠᱟᱱᱟ᱾ ᱱᱚᱜᱼᱚᱭ ᱯᱮ ᱧᱮᱞ ᱫᱟ ᱛᱚ ᱪᱮᱫᱠᱟ ᱧᱮᱞᱚᱜ ᱠᱟᱱᱟ, ᱵᱮᱞᱮ ᱠᱟᱱᱟ ᱚᱨᱫᱷᱮᱠ ᱫᱚ, ᱚᱨᱫᱷᱮᱠ ᱫᱚ ᱜᱟᱫᱟᱨ ᱟᱠᱟᱱᱟ᱾ ᱛᱚ ᱨᱩᱠᱩᱭ ᱞᱟᱹᱜᱤᱫ ᱟᱹᱞᱤᱧ, ᱩᱫᱩᱜ ᱟᱯᱮ ᱠᱟᱹᱱᱟᱹᱧ ᱦᱟᱞᱟᱝ ᱠᱟᱛᱮ ᱦᱟᱸᱜ ᱛᱤᱱᱟᱹᱜ ᱜᱟᱱ ᱦᱩᱭᱩᱜ ᱠᱟᱱᱟ᱾ ᱚᱱᱮ ᱦᱟᱞᱟᱝ ᱠᱟᱫᱟᱭ ᱠᱟᱹᱡ ᱪᱟᱞᱟᱝ, ᱧᱩᱨᱩ ᱠᱟᱱᱟ ᱟᱨ ᱨᱩᱠᱩᱭ ᱞᱟᱹᱜᱤᱫ ᱟᱹᱞᱤᱧ᱾ ᱢᱟ ᱨᱩᱠᱩᱭ ᱢᱮ ᱢᱟ᱾ ᱧᱮᱞ ᱯᱮ ᱪᱮᱠᱟ ᱧᱩᱨᱩᱜ ᱠᱟᱱᱟ ᱡᱟᱹᱱᱩᱢ ᱵᱷᱟᱴᱵᱩᱴ ᱵᱷᱟᱴᱵᱩᱴ᱾ ᱫᱚᱢᱮ ᱡᱟᱹᱱᱩᱢ ᱧᱩᱨᱩᱜ ᱠᱟᱱᱟ, ᱟᱹᱰᱤ ᱪᱮᱦᱨᱟ᱾ ᱵᱟᱹᱧ ᱵᱟᱲᱟᱭᱟ ᱪᱮᱠᱟ ᱧᱮᱞᱚᱜ ᱠᱟᱱᱟ᱾ ᱥᱤᱛᱩᱝ ᱠᱟᱭ ᱛᱚ ᱡᱷᱟᱯᱥᱟ ᱡᱷᱟᱯᱥᱟ ᱦᱚᱸ ᱧᱮᱞ ᱫᱟᱲᱮᱭᱟᱜᱼᱟ᱾ ᱚᱱᱟ ᱰᱟᱹᱨ, ᱦᱳᱭ, ᱚᱱᱟ ᱰᱟᱹᱨ ᱠᱚ ᱦᱤᱞᱟᱹᱣᱟᱜ ᱢᱮᱥᱮ᱾ ᱢᱮᱱᱟᱜ ᱫᱚ ᱢᱮᱱᱟᱜᱼᱟ ᱟᱨᱠᱤ ᱫᱚᱢᱮ ᱜᱮ᱾ ᱧᱮᱞ ᱫᱟᱯᱮ ᱛᱚ ᱪᱮᱫᱠᱟ ᱧᱩᱨᱩ ᱠᱟᱱᱟ᱾ ᱪᱮᱫᱠᱟ ᱧᱩᱛ ᱜᱮ ᱧᱮᱞᱚᱜ ᱠᱟᱱᱟ, ᱵᱟᱝ ᱫᱤᱥᱟᱹᱜ ᱠᱟᱱᱟ ᱥᱮ? ᱧᱮᱞ ᱫᱟᱯᱮ ᱛᱚ ᱟᱹᱰᱤ ᱪᱮᱦᱨᱟ ᱜᱮ ᱧᱮᱞᱚᱜ ᱠᱟᱱᱟ᱾ ᱱᱚᱜᱼᱚᱭ ᱱᱚᱣᱟ ᱠᱚᱨᱮ ᱪᱮᱫᱠᱟ ᱧᱩᱨᱩ ᱠᱟᱱᱟ᱾ ᱮᱠᱵᱟᱨᱮ ᱟᱹᱰᱤ ᱪᱮᱦᱨᱟ ᱜᱮ᱾ ᱜᱟᱫᱟᱨ ᱢᱟᱫᱟᱨ ᱡᱷᱚᱛᱚ ᱜᱮ, ᱱᱚᱣᱟ ᱫᱚ ᱨᱚᱦᱚᱲ ᱦᱩᱭᱩᱜᱼᱟ, ᱟᱪᱟᱨ ᱵᱮᱱᱟᱣ ᱦᱩᱭᱩᱜᱼᱟ᱾ ᱡᱟᱹᱱᱩᱢ ᱨᱮᱱᱟᱜ ᱟᱪᱟᱨ᱾ ᱧᱮᱞ ᱫᱟᱯᱮ ᱛᱚ, ᱱᱚᱜᱼᱚᱭ ᱱᱚᱣᱟ ᱠᱚᱨᱮ ᱪᱮᱠᱟ ᱧᱩᱨᱩ ᱠᱟᱱᱟ, ᱟᱹᱰᱤ ᱪᱮᱦᱨᱟ ᱜᱮ ᱧᱮᱞᱚᱜ ᱠᱟᱱᱟ᱾ ᱦᱟᱞᱟᱝ ᱜᱮ ᱢᱩᱥᱠᱤᱞ, ᱟᱹᱰᱤ ᱰᱷᱮᱨ ᱧᱩᱨᱩ ᱠᱟᱱᱟ ᱦᱟᱸᱜ, ᱪᱤᱠᱟᱹ ᱛᱮᱞᱤᱧ ᱦᱟᱞᱟᱝᱟ? ᱩᱫᱩᱜ ᱟᱯᱮᱭᱟᱹᱧ ᱦᱟᱸᱜ, ᱩᱫᱩᱜ ᱟᱯᱮᱭᱟᱹᱧ ᱦᱟᱸᱜ᱾ ᱧᱮᱞ ᱫᱟᱯᱮ ᱛᱚ, ᱨᱩᱠᱩᱭᱫᱟᱭ ᱡᱟᱹᱱᱩᱢ᱾ ᱱᱚᱜᱼᱚᱭ ᱰᱟᱝ ᱞᱤᱧ ᱟᱹᱜᱩ ᱠᱮᱫᱟ ᱢᱟᱨᱟᱝ ᱥᱟᱺᱦᱤᱡ ᱜᱮ᱾ ᱚᱱᱟ ᱪᱮᱫᱠᱟ ᱧᱩᱨᱩ ᱠᱟᱱᱟ, ᱧᱮᱞ ᱫᱟᱯᱮ, ᱵᱷᱟᱴᱵᱷᱩᱴ ᱵᱷᱟᱴᱵᱷᱩᱴ ᱧᱩᱨᱩᱜ ᱠᱟᱱᱟ᱾ ᱟᱹᱰᱤ ᱪᱮᱦᱨᱟ ᱜᱮ᱾ ᱟᱨᱚ ᱠᱤ ᱢᱮᱱᱟᱜᱼᱟ ᱥᱮ? ᱢᱮᱱᱟᱜ ᱫᱚ ᱢᱮᱱᱟᱜᱼᱟ, ᱦᱟᱱᱟ ᱫᱷᱟᱨᱮ ᱨᱮᱱᱟᱜ ᱩᱱᱤ᱾ ᱦᱳᱭ, ᱚᱱᱟᱴᱟᱜ᱾ ᱚᱱᱮ ᱪᱮᱠᱟ ᱧᱩᱨᱩᱜ ᱠᱟᱱᱟ, ᱚᱱᱮ ᱧᱮᱧᱟᱢ ᱫᱟᱯᱮ ᱥᱮ ᱵᱟᱝ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱫᱚᱢᱮ ᱜᱮ ᱧᱩᱨᱩᱜ ᱠᱟᱱᱟ᱾ ᱦᱩᱭ ᱠᱟᱱᱟ, ᱱᱚᱣᱟ ᱜᱮᱞᱟᱝ ᱦᱟᱞᱟᱝ ᱞᱮᱜᱮ, ᱦᱮᱸ? ᱛᱟᱨᱯᱚᱨᱮ ᱪᱚᱞᱚ ᱦᱟᱞᱟᱝ ᱦᱩᱭ ᱞᱮᱱ ᱜᱮ ᱱᱤᱛᱚᱜ ᱫᱚ ᱡᱟᱹᱱᱩᱢ᱾ ᱧᱮᱞ ᱫᱟᱯᱮ ᱛᱚ, ᱱᱚᱜᱼᱚᱭ ᱵᱮᱜᱽ ᱞᱤᱧ ᱟᱹᱜᱩ ᱠᱮᱫᱟ, ᱱᱚᱜᱼᱚᱭ ᱱᱤᱱ ᱢᱟᱨᱟᱝᱟᱜ, ᱟᱨ ᱢᱤᱫᱴᱮᱱ ᱣᱟᱴᱟᱨ ᱵᱳᱛᱚᱞ᱾ ᱦᱟᱞᱟᱝ ᱦᱩᱭ ᱞᱮᱱ ᱜᱮ, ᱦᱟᱞᱟᱝ ᱦᱩᱭ᱾ ᱛᱚ ᱦᱟᱞᱟᱝ ᱦᱩᱭᱩᱜ ᱠᱟᱱᱟ, ᱧᱮᱞ ᱫᱟᱯᱮ ᱦᱟᱞᱟᱝ ᱫᱟᱭ ᱡᱟᱹᱱᱩᱢ᱾ ᱟᱨ ᱤᱫᱤᱭᱟᱞᱤᱧ ᱦᱟᱸᱜ, ᱱᱚᱣᱟ ᱫᱚ ᱛᱟᱥᱮ ᱦᱩᱭᱩᱜᱼᱟ ᱥᱤᱛᱩᱝ ᱨᱮ, ᱨᱚᱦᱚᱲᱚᱜᱼᱟ, ᱟᱫᱚ ᱟᱪᱟᱨᱟᱞᱮ, ᱟᱪᱟᱨ ᱞᱮ ᱵᱮᱱᱟᱣᱟ᱾ ᱩᱫᱩᱜ ᱟᱯᱮᱭᱟᱹᱧ ᱦᱟᱸᱜ ᱛᱚᱠᱷᱚᱱ᱾ ᱱᱚᱣᱟ ᱟᱪᱟᱨ ᱫᱚ ᱠᱚᱴᱷᱤᱱ ᱥᱤᱵᱤᱞᱟ, ᱡᱟᱹᱱᱩᱢ᱾ ᱟᱞᱮ ᱯᱨᱚᱛᱛᱮᱠ ᱵᱚᱪᱷᱚᱨ ᱜᱮᱞᱮ ᱟᱪᱟᱨ ᱜᱮᱭᱟ᱾ ᱱᱚᱣᱟ ᱢᱤᱫ ᱵᱮᱜᱽ ᱡᱟᱹᱱᱩᱢ ᱞᱤᱧ ᱦᱟᱞᱟᱝ ᱠᱮᱫᱟ᱾ ᱱᱚᱣᱟ ᱢᱤᱫ ᱵᱮᱜᱽ ᱡᱟᱹᱱᱩᱢ᱾ ᱛᱚ ᱚᱲᱟᱜ ᱞᱤᱧ ᱪᱟᱞᱟᱜ ᱞᱟᱹᱜᱤᱫᱼᱟ᱾ ᱛᱩᱞᱟᱜ ᱢᱮ᱾ ᱦᱮᱸ᱾ ᱪᱮᱫ ᱮᱢ ᱦᱟᱞᱟᱝ ᱠᱮᱫᱟ? ᱡᱟᱹᱱᱩᱢ᱾ ᱢᱤᱫ ᱵᱮᱜᱽ ᱮᱢ ᱦᱟᱞᱟᱝ ᱠᱮᱫ ᱛᱟᱯᱮ? ᱚᱲᱟᱜ ᱱᱤᱛᱚᱜ ᱪᱟᱞᱟᱜ ᱦᱩᱭᱩᱜ ᱞᱟᱹᱜᱤᱫ᱾